ᱦᱮᱞᱳ ᱜᱟᱛᱮ ᱠᱚ, ᱥᱟᱱᱟᱢ ᱠᱚᱜᱮ ᱤᱧ ᱯᱟᱥᱴᱟ ᱥᱮᱫ ᱠᱷᱚᱱ ᱡᱚᱦᱟᱨ᱾ ᱟᱨ ᱢᱤᱫᱴᱤᱡ ᱱᱟᱣᱟ ᱵᱷᱤᱰᱤᱭᱳ ᱛᱮ ᱡᱚᱛᱚ ᱠᱚᱜᱮᱧ ᱟᱛᱟᱝ ᱫᱟᱨᱟᱢᱮᱫ ᱯᱮᱭᱟ, ᱥᱟᱹᱜᱩᱱ ᱫᱟᱨᱟᱢᱮᱫ ᱯᱮᱭᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱛᱮ ᱨᱮ ᱢᱤᱫᱴᱤᱡ ᱵᱤᱞᱰᱤᱝ, ᱱᱚᱰᱮ ᱫᱚ ᱦᱟᱨᱥ ᱚᱞ ᱟᱠᱟᱱᱟ ᱦᱟᱸᱜ, ᱟᱫᱚ ᱵᱟᱭ ᱧᱮᱞᱚᱜ ᱠᱟᱱᱟ᱾ ᱟᱨ ᱱᱚᱜᱼᱚᱭ ᱢᱤᱫᱴᱤᱡ ᱱᱚᱛᱮ ᱨᱮ ᱵᱤᱞᱰᱤᱝ, ᱱᱚᱣᱟ ᱫᱚ ᱠᱳᱢᱯᱟᱱᱤ ᱵᱤᱞᱰᱤᱝ ᱠᱟᱱᱟ᱾ ᱟᱫᱚ ᱱᱚᱰᱮ ᱜᱮ ᱤᱧᱤᱧ ᱠᱟᱹᱢᱤ ᱠᱟᱱ ᱛᱟᱵᱚᱱᱟ᱾ ᱟᱨ ᱛᱤᱥ ᱠᱷᱚᱱᱤᱧ ᱠᱟᱹᱢᱤ ᱠᱟᱱᱟ, ᱚᱱᱟ ᱠᱚᱧ ᱞᱟᱹᱭ ᱟᱯᱮ ᱛᱟᱵᱚᱱ᱾ ᱟᱨ ᱱᱟᱦᱟᱜ ᱪᱮᱫ ᱠᱚ ᱠᱟᱹᱢᱤ ᱦᱩᱭᱩᱜ ᱠᱟᱱᱟ ᱱᱚᱰᱮ, ᱚᱱᱟ ᱠᱚᱧ ᱞᱟᱹᱭ ᱟᱯᱮ ᱛᱟᱵᱚᱱ᱾ ᱪᱮᱫ ᱞᱟᱹᱜᱤᱫ ᱟᱨ ᱵᱞᱚᱜ ᱵᱟᱝ ᱦᱤᱡᱩᱜ ᱠᱟᱱᱟ, ᱚᱱᱟ ᱠᱚᱧ ᱞᱟᱹᱭ ᱟᱯᱮ ᱱᱟᱦᱟᱜ ᱡᱚᱛᱚ᱾ ᱛᱚ ᱱᱚᱜᱼᱚᱭ ᱱᱤᱛᱚᱜ ᱯᱮ ᱧᱮᱞ ᱫᱟᱲᱮᱭᱟᱜ ᱠᱟᱱᱟ, ᱱᱚᱰᱮ ᱪᱮᱫ ᱠᱚᱧ ᱥᱟᱵ ᱟᱠᱟᱫᱼᱟ᱾ ᱟᱹᱰᱤ ᱜᱟᱱ ᱱᱩᱠᱩ ᱠᱚ ᱥᱟᱵ ᱟᱠᱟᱫ, ᱧᱮᱞ ᱠᱚᱯᱮ᱾ ᱮᱢ ᱟᱠᱟᱫ ᱞᱮᱭᱟ ᱠᱚ ᱦᱚᱞᱟ ᱧᱤᱫᱟᱹ᱾ ᱛᱚ ᱱᱚᱝᱠᱟ ᱠᱚ ᱮᱢ ᱟᱠᱟᱫ ᱞᱮᱭᱟ ᱦᱚᱞᱟ᱾ ᱱᱚᱣᱟ ᱠᱚ ᱮᱢ ᱟᱠᱟᱫ ᱞᱮᱭᱟ ᱟᱞᱮ ᱫᱚ᱾ ᱮᱢ ᱟᱠᱟᱫ ᱞᱮᱭᱟ᱾ ᱰᱤᱱᱟᱨ ᱥᱮᱴ ᱠᱟᱱᱟ ᱱᱚᱣᱟ ᱫᱚ᱾ ᱧᱮᱞᱟᱵᱚᱱ ᱦᱟᱸᱜ᱾ ᱱᱚᱣᱟ ᱠᱚᱨᱮ ᱤᱧᱟᱹᱜ ᱥᱩᱨ ᱠᱚᱨᱮ ᱧᱮᱞ ᱫᱟᱲᱮᱭᱟᱜ ᱠᱟᱱᱟ ᱯᱮ, ᱜᱚᱴᱟ ᱱᱚᱣᱟ ᱠᱚᱫᱚ ᱠᱳᱢᱯᱟᱱᱤ ᱠᱟᱱᱟ᱾ ᱛᱚ ᱟᱞᱮ ᱨᱮᱱ ᱡᱚᱴᱟᱣ ᱠᱚ ᱪᱮᱫ ᱞᱮᱠᱟ ᱠᱚ ᱨᱟᱹᱥᱠᱟᱹ ᱠᱟᱱᱟ᱾ ᱯᱷᱨᱮᱱᱰ᱾ ᱟᱪᱪᱷᱟ, ᱯᱷᱨᱮᱱᱰ ᱠᱟᱱᱟ ᱠᱚ᱾ ᱡᱚᱴᱟᱣ ᱫᱚ ᱵᱟᱝ, ᱯᱷᱨᱮᱱᱰ ᱠᱟᱱᱟ ᱠᱚ᱾ ᱛᱤᱱᱟᱹᱜ ᱠᱚ ᱨᱟᱹᱥᱠᱟᱹᱜ ᱠᱟᱱᱟ, ᱧᱮᱞ ᱠᱚᱯᱮ, ᱧᱟᱢ ᱟᱠᱟᱫ ᱠᱚ ᱛᱮᱦᱮᱧ ᱫᱚ ᱜᱤᱯᱷᱴ᱾ ᱟᱹᱰᱤ ᱫᱤᱱ ᱯᱚᱨᱮ ᱵᱳᱱᱟᱥ ᱜᱤᱯᱷᱴ ᱠᱟᱱᱟ᱾ ᱯᱩᱨᱟᱹ ᱨᱟᱹᱥᱠᱟᱹ ᱜᱮ ᱢᱮᱱᱟᱜ ᱠᱚᱣᱟ᱾ ᱯᱩᱨᱟᱹ ᱨᱟᱹᱥᱠᱟᱹ ᱜᱮ ᱢᱮᱱᱟᱜ ᱯᱩᱨᱟᱹ ᱨᱟᱹᱥᱠᱟᱹ ᱜᱮ ᱥᱮ? ᱯᱩᱨᱟᱹ᱾ ᱦᱮᱸ, ᱱᱚᱝᱠᱟ ᱨᱟᱹᱥᱠᱟᱹ ᱜᱮᱵᱚᱱ ᱛᱟᱦᱮᱱᱟ ᱟᱨ ᱵᱚᱱ ᱠᱟᱹᱢᱤᱭᱟ ᱱᱚᱝᱠᱟ ᱜᱮ᱾ ᱱᱤᱛᱚᱜ ᱫᱚ ᱢᱮᱱ ᱨᱳᱰ ᱛᱮ ᱚᱰᱚᱠ ᱦᱩᱭ ᱠᱟᱱᱟ, ᱱᱚᱛᱮ ᱧᱮᱞ ᱫᱟᱲᱮᱭᱟᱜ ᱠᱟᱱᱟ ᱯᱮ ᱢᱮᱱ ᱨᱳᱰ ᱛᱮ᱾ ᱱᱚᱣᱟ ᱱᱤᱛᱚᱜ ᱱᱟᱣᱟ ᱜᱮᱠᱚ ᱵᱮᱱᱟᱣᱮᱫᱼᱟ ᱠᱚ, ᱟᱹᱣᱨᱤ ᱠᱚᱢᱯᱞᱤᱴ ᱟᱠᱚ᱾ ᱱᱚᱣᱟ ᱫᱷᱟᱨᱮ ᱫᱷᱟᱨᱮ ᱛᱮ ᱧᱮᱞ ᱯᱮ ᱜᱚᱴᱟ ᱜᱮ ᱠᱳᱢᱯᱟᱱᱤ ᱢᱮᱱᱟᱜᱼᱟ᱾ ᱛᱚ ᱱᱟᱭᱤᱴ ᱰᱤᱭᱩᱴᱤ ᱠᱷᱚᱱ ᱨᱩᱣᱟᱹᱲ ᱦᱩᱭᱩᱜ ᱠᱟᱱᱟ ᱱᱟᱦᱟᱜ᱾ ᱟᱨ ᱱᱚᱣᱟ ᱚᱠᱟ ᱨᱮᱱᱟᱜ ᱡᱟᱭᱜᱟ ᱠᱟᱱᱟ, ᱚᱱᱟᱧ ᱞᱟᱹᱭ ᱟᱯᱮᱭᱟ ᱱᱟᱦᱟᱜ᱾ ᱛᱚ ᱱᱤᱛᱚᱜ ᱨᱩᱢ ᱛᱮ ᱢᱟᱲᱟᱝ ᱥᱮᱴᱮᱨ ᱞᱮᱱ ᱜᱮ, ᱤᱱᱟᱹ ᱯᱚᱨᱮ ᱱᱟᱦᱟᱜ ᱤᱧ ᱞᱟᱹᱭ ᱟᱯᱮᱭᱟ ᱛᱟᱵᱚᱱ᱾ ᱯᱷᱟᱭᱱᱟᱞᱤ ᱱᱤᱛᱚᱜ ᱫᱚ ᱨᱩᱢ ᱱᱟᱦᱟᱜ ᱥᱮᱴᱮᱨ ᱦᱩᱭ ᱠᱟᱱᱟ᱾ ᱟᱫᱚ ᱨᱩᱢ ᱨᱮ ᱱᱚᱜᱼᱚᱭ ᱥᱮᱴᱮᱨ ᱠᱟᱛᱮ ᱵᱚᱱ ᱧᱮᱞᱟ, ᱱᱚᱜᱼᱚ ᱱᱚᱝᱠᱟ ᱨᱩᱢ ᱠᱚ ᱛᱟᱞᱮ᱾ ᱱᱩᱠᱩ ᱠᱚ ᱟᱞᱮ ᱨᱮᱱ ᱨᱩᱢ ᱢᱮᱴ ᱠᱚ᱾ ᱟᱨ ᱚᱱᱠᱟ ᱛᱟᱞᱮ ᱨᱩᱢ ᱞᱮ ᱥᱟᱡᱟᱣ ᱟᱠᱟᱱᱟ, ᱯᱮ ᱧᱮᱞ ᱫᱟᱲᱮᱭᱟᱜ ᱠᱟᱱ ᱜᱮᱭᱟ᱾ ᱟᱨ ᱱᱚᱰᱮ ᱱᱤᱛᱚᱜ ᱱᱟᱦᱟᱜ ᱚᱱᱟ ᱡᱟᱦᱟᱸ ᱜᱤᱯᱷᱴ ᱠᱚ ᱮᱢ ᱟᱠᱟᱫ ᱞᱮᱭᱟ, ᱚᱱᱟ ᱱᱟᱦᱟᱜ ᱟᱱᱵᱚᱠᱥᱤᱝ ᱦᱩᱭᱩᱜᱼᱟ, ᱧᱮᱞᱟᱵᱚᱱ ᱪᱮᱫ ᱪᱮᱫ ᱢᱮᱱᱟᱜᱼᱟ᱾ ᱛᱚ ᱫᱮᱞᱟ ᱱᱤᱛᱚᱜ ᱚᱱᱟ ᱜᱮᱵᱚᱱ ᱧᱮᱞ ᱞᱮᱜᱮ᱾ ᱱᱚᱣᱟ ᱜᱤᱯᱷᱴ ᱵᱚᱱ ᱵᱟᱲᱟᱭᱟ ᱪᱮᱫ ᱪᱮᱫ ᱢᱮᱱᱟᱜᱼᱟ, ᱧᱮᱞᱟᱵᱚᱱ ᱪᱮᱫ ᱠᱚᱠᱚ ᱮᱢ ᱟᱠᱟᱫ ᱞᱮᱭᱟ᱾ ᱟᱞᱮ ᱢᱟ ᱵᱳᱱᱟᱥ ᱜᱤᱯᱷᱴ ᱦᱤᱥᱟᱹᱵ ᱛᱮ ᱥᱟᱢᱟᱱ ᱠᱚᱠᱚ ᱮᱢᱟ ᱞᱮᱭᱟ, ᱯᱩᱭᱥᱟᱹ ᱢᱟ ᱵᱟᱠᱚ ᱮᱢᱟ ᱞᱮ ᱫᱚ, ᱯᱩᱭᱥᱟᱹ ᱫᱚ ᱩᱱᱟᱹᱜ ᱰᱷᱮᱨ ᱫᱷᱟᱨᱟ ᱦᱩᱭ ᱠᱚᱜᱼᱟ᱾ ᱟᱨ ᱱᱚᱣᱟ ᱫᱚ ᱠᱚᱢ ᱫᱷᱟᱨᱟ ᱫᱟᱢᱟᱜ ᱠᱟᱱᱟ, ᱟᱞᱮ ᱠᱳᱢᱯᱟᱱᱤ ᱨᱮᱫᱚ ᱯᱩᱭᱥᱟᱹ ᱵᱟᱠᱚ ᱮᱢᱟ ᱞᱮᱭᱟ᱾ ᱛᱚ ᱱᱤᱛᱚᱜ ᱵᱚᱱ ᱧᱮᱞ ᱞᱮᱜᱮ, ᱱᱚᱣᱟ ᱵᱚᱱ ᱵᱟᱲᱟᱭᱟ ᱪᱮᱫ ᱪᱮᱫ ᱢᱮᱱᱟᱜᱼᱟ᱾ ᱨᱟᱲᱟ ᱦᱩᱭᱱᱟ᱾ ᱧᱮᱞᱟ ᱱᱚᱰᱮ ᱪᱮᱫ ᱢᱮᱱᱟᱜᱼᱟ᱾ ᱱᱚᱣᱟ ᱢᱤᱫᱴᱤᱡ ᱰᱟᱵᱵᱟ ᱠᱟᱱᱟ, ᱱᱚᱣᱟ ᱵᱷᱤᱛᱤᱨ ᱨᱮ ᱪᱮᱫ ᱢᱮᱱᱟᱜᱼᱟ? ᱱᱚᱰᱮ ᱫᱚ ᱠᱟᱴᱚᱨᱟ ᱢᱮᱱᱟᱜᱼᱟ, ᱜᱤᱱᱟᱹ᱾ ᱱᱚᱣᱟ ᱫᱚ ᱜᱤᱱᱟᱹ ᱠᱟᱱ ᱛᱟᱵᱚᱱᱟ᱾ ᱱᱚᱣᱟ ᱯᱟᱥᱴᱟ ᱨᱮ ᱯᱮ ᱯᱤᱥ ᱢᱮᱱᱟᱜᱼᱟ᱾ ᱢᱟᱱᱮ ᱥᱩᱨ ᱧᱚᱜ ᱯᱮ ᱯᱤᱥ ᱢᱮᱱᱟᱜᱼᱟ᱾ ᱧᱮᱞ ᱟᱵᱚᱱ ᱱᱚᱣᱟ ᱜᱤᱱᱟᱹ ᱪᱷᱮ ᱯᱤᱥ᱾ ᱱᱚᱣᱟ ᱰᱟᱵᱵᱟ ᱨᱮ ᱛᱟᱦᱮᱸ ᱞᱮᱱᱟ᱾ ᱟᱨᱦᱚᱸ ᱰᱟᱵᱵᱟ ᱢᱮᱱᱟᱜ ᱜᱮᱭᱟ᱾ ᱱᱚᱣᱟ ᱢᱤᱫᱴᱤᱡ ᱰᱟᱵᱵᱟ ᱵᱚᱱ ᱧᱮᱞᱟ᱾ ᱱᱚᱣᱟ ᱰᱟᱵᱵᱟ ᱨᱮ ᱪᱮᱫ ᱢᱮᱱᱟᱜᱼᱟ? ᱱᱚᱣᱟ ᱰᱟᱵᱵᱟ ᱨᱮ, ᱱᱚᱣᱟ ᱦᱚᱸ ᱠᱟᱴᱚᱨᱟ ᱠᱟᱱ ᱜᱮᱭᱟ, ᱱᱚᱣᱟ ᱫᱚ ᱢᱟᱨᱟᱝ ᱛᱮᱭᱟᱜ ᱠᱟᱴᱚᱨᱟ ᱠᱟᱱᱟ᱾ ᱱᱚᱣᱟ ᱫᱚ ᱥᱚᱵᱽᱡᱤ ᱠᱚ ᱫᱚᱦᱚᱭᱟᱠᱚ᱾ ᱱᱚᱣᱟ ᱥᱚᱵᱽᱡᱤ ᱫᱚᱦᱚᱣᱟᱜ ᱠᱟᱱᱟ᱾ ᱰᱷᱟᱠᱠᱟᱱ ᱠᱟᱱᱟ, ᱰᱷᱟᱠᱠᱟᱱ᱾ ᱱᱚᱣᱟ ᱫᱚ᱾ ᱟᱪᱪᱷᱟ, ᱱᱩᱠᱤᱱ ᱵᱟᱱᱟᱨ ᱠᱤᱱ ᱦᱩᱭᱱᱟ ᱠᱤᱱ᱾ ᱟᱨ ᱵᱚᱱ ᱧᱮᱞᱟ ᱪᱮᱫ ᱪᱮᱫ ᱢᱮᱱᱟᱜᱼᱟ᱾ ᱱᱚᱜᱼᱚᱭ, ᱱᱚᱣᱟ ᱨᱮ ᱪᱮᱫ ᱢᱮᱱᱟᱜᱼᱟ ᱧᱮᱞ ᱟᱵᱚᱱ ᱱᱚᱣᱟ ᱨᱮ᱾ ᱚ, ᱱᱚᱣᱟ ᱫᱚ ᱯᱞᱮᱴ ᱠᱟᱱᱟ, ᱯᱞᱮᱴ᱾ ᱱᱚᱣᱟ ᱫᱚ ᱯᱞᱮᱴ ᱠᱟᱱᱟ᱾ ᱛᱤᱱᱟᱹᱜ ᱯᱤᱥ ᱢᱮᱱᱟᱜᱼᱟ? ᱱᱚᱣᱟ ᱪᱷᱮ ᱯᱤᱥ ᱢᱮᱱᱟᱜᱼᱟ, ᱪᱷᱮ ᱯᱤᱥ᱾ ᱟᱪᱪᱷᱟ᱾ ᱦᱮᱸ, ᱪᱷᱮ ᱯᱤᱥ ᱢᱮᱱᱟᱜᱼᱟ ᱱᱚᱣᱟ ᱨᱮ᱾ ᱟᱪᱪᱷᱟ, ᱚᱱᱟ ᱫᱚ ᱪᱮᱫ ᱱᱟᱦᱟᱜ? ᱠᱚ ᱡᱚᱢᱟ ᱱᱚᱣᱟ ᱨᱮ? ᱚᱱᱟ ᱫᱚ ᱪᱟ ᱵᱤᱥᱠᱩᱴ ᱞᱟᱹᱜᱤᱫ ᱥᱮ ᱪᱮᱫ? ᱦᱚᱸ, ᱵᱤᱥᱠᱩᱴ ᱞᱟᱹᱜᱤᱫ᱾ ᱱᱚᱣᱟ ᱫᱚ ᱱᱟᱥᱛᱟ ᱠᱚ, ᱵᱤᱥᱠᱩᱴ ᱠᱚ ᱟᱨ ᱟᱪᱪᱷᱟ, ᱟᱪᱪᱷᱟ᱾ ᱟᱪᱪᱷᱟ, ᱟᱨ ᱪᱮᱫ ᱠᱚ ᱮᱢ ᱠᱟᱜ ᱵᱚᱱᱟ? ᱦᱮᱸ? ᱟᱨ ᱪᱮᱫ ᱠᱚ ᱮᱢ ᱠᱟᱜ ᱵᱚᱱᱟ? ᱟᱨ ᱵᱚᱱ ᱧᱮᱞᱟ ᱪᱮᱫ ᱠᱚᱠᱚ ᱮᱢ ᱟᱠᱟᱫ ᱵᱚᱱᱟ᱾ ᱟᱨᱦᱚᱸ ᱢᱮᱱᱟᱜ ᱜᱮᱭᱟ᱾ ᱱᱚᱜᱼᱚᱭ ᱢᱤᱫᱴᱤᱡ, ᱱᱚᱣᱟ ᱨᱮ ᱪᱮᱫ ᱢᱮᱱᱟᱜᱼᱟ? ᱱᱚᱣᱟ ᱨᱮᱫᱚ ᱪᱮᱫ ᱠᱟᱱᱟ? ᱱᱚᱣᱟ ᱫᱚ ᱛᱷᱟᱹᱨᱤ᱾ ᱛᱷᱟᱹᱨᱤ, ᱛᱷᱟᱹᱨᱤ, ᱛᱷᱟᱹᱨᱤ᱾ ᱦᱮᱸ, ᱛᱷᱟᱹᱨᱤ ᱠᱟᱱᱟ᱾ ᱱᱚᱣᱟ ᱦᱚᱸ ᱞᱮᱠᱷᱟᱭ ᱵᱚᱱ ᱟᱪᱪᱷᱟ, ᱚᱱᱟ ᱨᱮᱫᱚ ᱪᱮᱫ ᱵᱚᱱ ᱡᱚᱢᱟ ᱱᱟᱦᱟᱜ? ᱛᱤᱱ, ᱪᱟᱨ, ᱯᱟᱸᱪ᱾ ᱛᱤᱱᱟᱹᱜ ᱢᱮᱱᱟᱜᱼᱟ? ᱪᱷᱮ ᱯᱤᱥ ᱢᱮᱱᱟᱜᱼᱟ, ᱪᱷᱮ ᱯᱤᱥ᱾ ᱪᱷᱮ ᱯᱤᱥ᱾ ᱪᱷᱮ ᱯᱤᱥ ᱢᱮᱱᱟᱜᱼᱟ᱾ ᱱᱚᱣᱟ ᱨᱮᱫᱚ ᱫᱟᱠᱟ ᱠᱚᱵᱚᱱ ᱡᱚᱢᱟ᱾ ᱟᱪᱪᱷᱟ᱾ ᱱᱚᱣᱟ ᱨᱮ ᱩᱛᱩ ᱠᱚᱵᱚᱱ ᱡᱚᱢᱟ᱾ ᱪᱮᱫ ᱡᱤᱞ ᱩᱛᱩ? ᱦᱚᱸ, ᱱᱚᱣᱟ ᱨᱮᱫᱚ ᱡᱤᱞ ᱩᱛᱩ ᱵᱚᱱ ᱡᱚᱢᱟ᱾ ᱟᱨ ᱱᱚᱣᱟ ᱨᱮᱫᱚ ᱪᱮᱫ ᱵᱚᱱ ᱛᱮᱱ ᱠᱟᱜᱼᱟ? ᱟᱨ ᱱᱚᱣᱟ ᱨᱮᱫᱚ ᱚᱱᱟ ᱰᱟᱹᱝᱨᱤ ᱡᱤᱞ ᱠᱚ, ᱥᱩᱠᱨᱤ ᱡᱤᱞ ᱠᱚ᱾ ᱚ, ᱤᱱᱟᱹ ᱫᱚ ᱩᱨᱜᱩᱢ ᱜᱮ ᱛᱟᱦᱮᱱᱟ ᱵᱟᱝ? ᱩᱨᱜᱩᱢ ᱜᱮ ᱛᱟᱦᱮᱱᱟ᱾ ᱚᱱᱟ ᱦᱟᱣᱟ ᱵᱟᱭ ᱚᱰᱚᱠᱚᱜᱼᱟ ᱥᱮ, ᱚ ᱦᱚᱸ᱾ ᱚᱱᱟ ᱥᱚᱸᱫᱷᱟᱲ ᱥᱚ ᱚᱱᱟ ᱵᱟᱭ ᱚᱰᱚᱠᱚᱜᱼᱟ᱾ ᱟᱪᱪᱷᱟ, ᱟᱪᱪᱷᱟ᱾ ᱚᱱᱟ ᱫᱚ ᱪᱮᱫ ᱡᱚᱢᱟᱵᱚ? ᱱᱚᱣᱟ ᱛᱮᱫᱚ ᱡᱚᱢ ᱫᱚ ᱵᱟᱝ, ᱱᱚᱰᱮ ᱠᱷᱚᱱ ᱩᱛᱩ ᱵᱚᱱ ᱞᱩᱭᱟ ᱜᱤᱱᱟᱹ ᱨᱮ ᱟᱨ ᱵᱚᱱ ᱡᱚᱢᱟ᱾ ᱟᱪᱪᱷᱟ, ᱟᱪᱪᱷᱟ᱾ ᱚᱱᱟ ᱡᱤᱱᱤᱥ ᱠᱟᱱᱟ ᱱᱚᱣᱟ ᱫᱚ᱾ ᱟᱹᱰᱤ ᱱᱟᱯᱟᱭᱟᱜ ᱠᱚ ᱮᱢ ᱠᱟᱜᱼᱟ, ᱦᱮᱸ᱾ ᱟᱨᱮᱢ ᱪᱤᱠᱟᱹᱭᱟ, ᱯᱩᱭᱥᱟᱹ ᱠᱚ ᱮᱢ ᱠᱚᱜ ᱠᱷᱟᱱ ᱢᱟ ᱱᱚᱣᱟ ᱠᱚᱫᱚ ᱪᱮᱦᱨᱟ ᱪᱮᱦᱨᱟ ᱥᱟᱢᱟᱱ ᱠᱤᱨᱤᱧ ᱦᱩᱭᱩᱜᱼᱟ, ᱯᱩᱭᱥᱟᱹ ᱵᱟᱠᱚ ᱮᱢ ᱞᱮᱫ, ᱚᱱᱟ ᱠᱚ ᱮᱢ ᱠᱟᱜᱼᱟ᱾ ᱟᱨ ᱱᱤᱭᱟᱹ ᱠᱚᱛᱮ ᱨᱮᱦᱚᱸ ᱢᱚᱱᱮ ᱵᱚᱱ ᱥᱟᱱᱛᱤ ᱠᱟᱜᱼᱟ, ᱟᱫᱚ ᱠᱩᱥᱤ ᱢᱚᱱᱮᱛᱮ ᱡᱟᱦᱟᱸ ᱠᱚ ᱮᱢ ᱠᱟᱜᱼᱟ, ᱚᱱᱟᱜᱮ ᱠᱩᱥᱤ᱾ ᱚᱱᱟ ᱜᱮ ᱯᱩᱭᱥᱟᱹ ᱠᱚ ᱡᱟᱦᱟᱸᱭ ᱠᱚ ᱮᱢ ᱠᱟᱜᱼᱟ᱾ ᱚᱱᱟ ᱫᱚ ᱪᱮᱫ ᱠᱟᱱᱟ ᱟᱨᱦᱚᱸ? ᱟᱨᱮ, ᱱᱚᱣᱟ ᱢᱤᱫᱴᱤᱡ ᱵᱚᱱ ᱦᱤᱲᱤᱧ ᱠᱟᱜᱼᱟ, ᱱᱚᱣᱟ ᱫᱚ ᱞᱟᱹᱰᱩ ᱠᱟᱱᱟ, ᱞᱟᱹᱰᱩ᱾ ᱟᱪᱪᱷᱟ᱾ ᱚᱱᱟ ᱞᱟᱹᱰᱩ ᱧᱮᱞ ᱫᱟᱲᱮᱭᱟᱜ ᱠᱟᱱ ᱜᱮᱭᱟ᱾ ᱪᱮᱫ ᱞᱟᱹᱰᱩ ᱠᱚ ᱮᱢ ᱠᱟᱜᱼᱟ? ᱵᱳᱢᱵᱟᱭ ᱯᱷᱮᱥᱚᱱ ᱞᱟᱹᱰᱩ ᱥᱮ ᱪᱮᱫ? ᱵᱟᱝ, ᱱᱚᱣᱟ ᱫᱚ ᱥᱳᱱ ᱯᱟᱯᱲᱤ ᱞᱟᱹᱰᱩ ᱠᱟᱱᱟ᱾ ᱟᱪᱪᱷᱟ᱾ ᱦᱮᱸ, ᱥᱳᱱ ᱯᱟᱯᱲᱤ ᱞᱟᱹᱰᱩ᱾ ᱪᱮᱦᱨᱟ ᱪᱮᱦᱨᱟ ᱥᱟᱢᱟᱱ ᱠᱚ ᱮᱢ ᱟᱠᱟᱫᱼᱟ᱾ ᱱᱚᱜᱼᱚ ᱱᱚᱝᱠᱟ ᱵᱚᱱ ᱧᱮᱞ ᱠᱮᱜᱼᱟ᱾ ᱟᱪᱪᱷᱟ, ᱪᱮᱫ ᱠᱳᱢᱯᱟᱱᱤ ᱠᱷᱚᱱ ᱠᱚ ᱮᱢ ᱟᱠᱟᱫᱼᱟ ᱱᱚᱣᱟ ᱫᱚ? ᱱᱚᱣᱟ ᱫᱚ ᱯᱷᱨᱮᱥᱠᱳ ᱯᱮᱠ ᱠᱳᱢᱯᱟᱱᱤ ᱨᱮᱱᱟᱜ ᱵᱳᱱᱟᱥ ᱜᱤᱯᱷᱴ ᱠᱟᱱᱟ᱾ ᱚ ᱦᱚᱸ᱾ ᱚᱱᱟ ᱯᱷᱨᱮᱥᱠᱳ ᱯᱮᱠ ᱠᱳᱢᱯᱟᱱᱤ ᱨᱮᱞᱤᱧ ᱠᱟᱹᱢᱤᱭᱟ᱾ ᱟᱪᱪᱷᱟ᱾ ᱚᱸᱰᱮ ᱠᱷᱚᱱ ᱜᱮ ᱱᱚᱣᱟ ᱵᱳᱱᱟᱥ ᱜᱤᱯᱷᱴ ᱫᱚᱞᱤᱧ ᱧᱟᱢ ᱟᱠᱟᱫᱼᱟ᱾ ᱟᱪᱪᱷᱟ, ᱟᱪᱪᱷᱟ᱾ ᱟᱵᱚ ᱫᱚ ᱵᱳᱱᱟᱥ ᱫᱚ ᱚᱱᱟ ᱫᱩᱨᱜᱟᱹ ᱯᱩᱡᱟᱹ ᱚᱠᱛᱚ ᱵᱚᱱ ᱧᱟᱢᱟ ᱟᱵᱚ ᱡᱷᱟᱲᱠᱷᱚᱸᱰ ᱨᱮᱫᱚ᱾ ᱟᱪᱪᱷᱟ᱾ ᱟᱨ ᱱᱚᱛᱮ ᱚᱱᱟ ᱫᱚᱢᱚᱱ ᱨᱮᱫᱚ ᱱᱚᱜᱼᱚᱭ ᱫᱤᱯᱟᱵᱚᱞᱤ ᱚᱠᱛᱚ ᱱᱟᱦᱟᱜ ᱧᱟᱢ ᱟᱠᱟᱱᱟ᱾ ᱦᱮᱸ᱾ ᱛᱚ ᱛᱟᱨᱟ ᱠᱚᱨᱮ ᱛᱟᱨᱟ ᱠᱳᱢᱯᱟᱱᱤ ᱠᱚᱫᱚ ᱯᱩᱭᱥᱟᱹ ᱠᱚ ᱮᱢᱟ ᱠᱚᱣᱟ, ᱟᱨ ᱱᱚᱣᱟ ᱟᱞᱮ ᱠᱳᱢᱯᱟᱱᱤ ᱫᱚ ᱱᱚᱝᱠᱟ ᱜᱤᱯᱷᱴ ᱠᱚ ᱮᱢ ᱟᱠᱟᱫ ᱞᱮᱭᱟ᱾ ᱧᱮᱞ ᱫᱟᱲᱮᱭᱟᱜ ᱠᱟᱱ ᱜᱮᱭᱟ᱾ ᱦᱩᱭᱱᱟ ᱞᱟᱜᱽ ᱵᱷᱟᱜᱽ 6 ᱢᱟᱹᱦᱱᱟᱹ ᱜᱟᱱ ᱦᱩᱭᱩᱜ ᱠᱟᱱᱟ ᱱᱚᱛᱮ ᱨᱮ ᱦᱮᱡ ᱠᱟᱛᱮ ᱱᱟᱦᱟᱜ ᱱᱚᱣᱟ ᱠᱟᱹᱢᱤ ᱠᱟᱱᱟ ᱵᱚ᱾ ᱦᱮᱸ, ᱦᱮᱸ᱾ ᱱᱚᱝᱠᱟᱱᱟᱜ ᱠᱚ ᱮᱢ ᱟᱠᱟᱫ ᱠᱚᱣᱟ᱾ ᱴᱷᱤᱠ ᱜᱮᱭᱟ, ᱱᱚᱝᱠᱟ ᱜᱮ ᱟᱨ ᱠᱤᱪᱷᱩ ᱫᱤᱱ ᱵᱚᱱ ᱛᱟᱦᱮᱱᱟ, ᱠᱟᱹᱢᱤᱭᱟᱵᱚᱱ᱾ ᱚᱱᱟ ᱞᱟᱹᱜᱤᱫ ᱛᱮᱜᱮ ᱱᱟᱦᱟᱜ ᱵᱞᱚᱜ ᱵᱷᱤᱰᱤᱭᱳ ᱵᱟᱝ ᱦᱤᱡᱩᱜ ᱠᱟᱱᱟ ᱠᱤᱪᱷᱩ ᱫᱤᱱ ᱠᱷᱚᱱ, ᱪᱮᱫᱟᱜ ᱥᱮ ᱠᱟᱹᱢᱤ ᱠᱚᱨᱮ ᱠᱟᱹᱡ ᱵᱷᱤᱲ ᱨᱮ᱾ ᱵᱤᱡᱤ ᱛᱟᱦᱮᱸ ᱦᱩᱭ ᱞᱮᱱᱟ᱾ ᱟᱨ ᱱᱚᱜᱼᱚᱭ ᱱᱤᱛᱚᱜ ᱯᱩᱡᱟᱹ ᱪᱷᱩᱴᱤ ᱧᱟᱢ ᱟᱠᱟᱫ, ᱫᱤᱯᱟᱵᱚᱞᱤ ᱯᱩᱡᱟᱹ ᱪᱷᱩᱴᱤ ᱧᱟᱢ ᱟᱠᱟᱱᱟ᱾ ᱱᱤᱛᱚᱜ ᱫᱚ ᱵᱮᱱᱟᱣ ᱧᱚᱜ ᱦᱩᱭᱩᱜᱼᱟ ᱦᱟᱸᱜ᱾ ᱵᱞᱚᱜ ᱱᱟᱦᱟᱜ ᱦᱤᱡᱩᱜᱼᱟ, ᱪᱮᱥᱴᱟᱭᱟᱵᱚᱱ ᱠᱚᱱᱴᱤᱱᱤᱭᱩ ᱮᱢ ᱨᱮᱱᱟᱜ᱾ ᱛᱮᱦᱮᱧ ᱞᱟᱹᱜᱤᱫ ᱫᱚ ᱱᱤᱝᱠᱟᱹ ᱜᱮ᱾ ᱱᱮᱠᱥᱴ ᱟᱨ ᱱᱚᱝᱠᱟ ᱵᱞᱚᱜ ᱨᱮᱵᱚᱱ ᱧᱟᱯᱟᱢ ᱟᱵᱚᱱ᱾ ᱢᱟ ᱛᱚᱵᱮ ᱛᱮᱦᱮᱧ ᱞᱟᱹᱜᱤᱫ ᱫᱚ ᱱᱤᱱᱟᱹᱜ ᱜᱮ᱾